ᱚᱲᱮᱡ ᱯᱟᱹᱴᱭᱟᱹ ᱨᱮ ᱜᱤᱛᱤᱡ ᱠᱟᱛᱮ ᱞᱟᱠᱷ ᱴᱟᱠᱟ ᱨᱮᱭᱟᱜ ᱠᱩᱠᱢᱩ ᱧᱮᱞ ᱫᱚ ᱵᱟᱹᱲᱤᱡ ᱜᱮᱭᱟ᱾ ᱟᱨ ᱤᱧᱟᱹᱜ ᱱᱚᱡᱚᱨ ᱨᱮ ᱨᱮᱸᱜᱮᱡ ᱦᱚᱲ ᱫᱚᱠᱚ ᱯᱟᱹᱯᱤ ᱠᱟᱱᱟ᱾ ᱟᱨ ᱚᱱᱟ ᱯᱟᱯ ᱠᱷᱟᱲᱟ ᱨᱮ ᱤᱧᱤᱡ ᱦᱚᱯᱚᱱ ᱛᱤᱥ ᱦᱚᱸ ᱵᱟᱹᱧ ᱫᱚᱱ ᱠᱷᱟᱸᱡᱚ ᱦᱚᱪᱚᱣᱟᱭᱟ᱾ ᱛᱤᱥ ᱦᱚᱸ ᱦᱚᱲ ᱨᱚᱲ ᱥᱤᱬᱤᱡ ᱫᱚ ᱢᱚᱴᱷᱮ ᱵᱟᱝ ᱵᱩᱜᱤᱭᱟ᱾ ᱠᱚᱯᱟᱲ ᱞᱤᱠᱷᱚᱱ ᱛᱤᱱ ᱨᱮ ᱪᱮᱫ ᱦᱩᱭᱩᱜᱼᱟ, ᱚᱠᱚᱭ ᱦᱚᱸ ᱵᱟᱠᱚ ᱞᱟᱹᱭ ᱫᱟᱲᱮᱭᱟᱜᱼᱟ᱾ ᱪᱟᱸᱫᱚ ᱵᱚᱸᱜᱟᱭ ᱠᱷᱚᱡᱽ ᱞᱮᱠᱷᱟᱱ ᱠᱤᱥᱟᱹᱬᱮ ᱨᱮᱸᱜᱮᱡᱮᱭᱟ ᱟᱨ ᱨᱮᱸᱜᱮᱡ ᱦᱚᱲ ᱨᱟᱡᱟᱭ ᱵᱮᱱᱟᱣ ᱫᱟᱲᱮᱭᱟᱭᱟ᱾ ᱛᱟᱦᱞᱮ ᱢᱤᱫᱴᱤᱡ ᱠᱟᱹᱢᱤ ᱢᱮ, ᱟᱢ ᱱᱤᱛᱚᱜ ᱚᱲᱟᱜ ᱨᱩᱣᱟᱹᱲ ᱥᱮᱱ ᱠᱟᱛᱮ ᱨᱟᱡᱟ ᱞᱟᱹᱜᱤᱫ ᱠᱚᱭᱚᱜ ᱦᱚᱨ ᱠᱟᱜ ᱢᱮ᱾ ᱟᱨ ᱚᱠᱟ ᱦᱤᱞᱳᱜ ᱟᱢᱤᱡ ᱪᱟᱸᱫᱚ ᱵᱚᱸᱜᱟ ᱫᱟᱭᱟ ᱠᱟᱛᱮ ᱟᱢ ᱨᱟᱡᱟᱭ ᱵᱮᱱᱟᱣ ᱢᱮᱭᱟ, ᱤᱱᱟᱹ ᱦᱤᱞᱳᱜ ᱨᱟᱭᱵᱟᱨᱤᱡ ᱤᱧᱟᱹᱜ ᱚᱲᱟᱜ ᱛᱮᱢ ᱵᱷᱮᱡᱟᱭᱮᱭᱟ᱾ Until then, now get out! ᱟᱹᱵᱤᱱ ᱟᱹᱞᱤᱧᱟᱜ ᱠᱟᱛᱷᱟ ᱨᱮᱱᱟᱜ ᱵᱷᱩᱞ ᱢᱮᱱᱮᱫ ᱵᱤᱱ ᱵᱩᱡᱷᱟᱹᱣᱮᱫᱼᱟ, ᱥᱟᱨ᱾ ᱤᱧ ᱫᱚ ᱵᱟᱝ ᱠᱤᱥᱟᱹᱬᱚᱜ ᱥᱟᱱᱟᱧ ᱠᱟᱱᱟ, ᱥᱟᱨ᱾ ᱤᱧ ᱫᱚ ᱠᱷᱟᱹᱞᱤ ᱤᱧ ᱢᱤᱥᱨᱟᱧᱟᱜ ᱥᱩᱠᱤᱧ ᱠᱷᱚᱡᱚᱜ ᱠᱟᱱᱟ᱾ ᱥᱟᱯᱷᱟ ᱥᱟᱹᱯᱷᱤ ᱪᱮᱫᱟᱜ ᱵᱟᱢ ᱞᱟᱹᱭᱮᱜᱼᱟ ᱟᱢᱤᱡ ᱢᱤᱥᱨᱟ ᱥᱟᱢᱟᱝ ᱠᱟᱛᱮ ᱟᱢᱟᱜ ᱵᱷᱟᱜᱽᱜᱚᱢ ᱟᱹᱪᱩᱨ ᱨᱩᱣᱟᱹᱲ ᱛᱟᱢ ᱞᱟᱹᱜᱤᱫ? ᱡᱩᱫᱤ ᱠᱤᱥᱟᱹᱬᱚᱜ ᱞᱟᱹᱜᱤᱫ ᱩᱱᱟᱹᱜ ᱜᱮ ᱟᱸᱥ ᱛᱟᱢ, ᱛᱟᱦᱞᱮ ᱢᱤᱥᱨᱟᱢ ᱥᱟᱡᱟᱣ ᱥᱟᱯᱲᱟᱣ ᱠᱟᱛᱮ ᱡᱟᱦᱟᱸᱭ ᱢᱚᱱᱛᱨᱤ ᱵᱟᱝᱠᱷᱟᱱ ᱱᱮᱛᱟ ᱴᱷᱮᱱ ᱥᱚᱫᱚᱨᱮᱢ᱾ ᱧᱮᱞᱟᱢ ᱟᱹᱣᱨᱤ ᱟᱸᱜᱟᱜ ᱛᱮᱜᱮ ᱯᱨᱚᱢᱳᱥᱚᱱ ᱦᱩᱭᱩᱜ ᱛᱟᱢᱟ, ᱵᱩᱡᱷᱟᱹᱣ ᱠᱮᱜᱼᱟᱢ?